ᱦᱮᱞᱳ, ᱥᱟᱱᱟᱢ ᱠᱚ ᱡᱚᱦᱟᱨ ᱜᱮ᱾ ᱟᱨ ᱱᱟᱣᱟ ᱢᱤᱫᱴᱮᱡ ᱵᱷᱤᱰᱤᱭᱳ ᱨᱮ ᱥᱟᱱᱟᱢ ᱠᱚᱜᱮᱧ ᱟᱛᱟᱝ ᱫᱟᱨᱟᱢ ᱯᱮᱭᱟ᱾ ᱛᱚᱵᱮ ᱛᱮᱦᱮᱧ ᱫᱚᱧ ᱩᱫᱩᱜ ᱟᱵᱚᱱᱟ ᱢᱤᱫᱴᱮᱡ ᱵᱟᱯᱞᱟ᱾ ᱚᱠᱟᱴᱟᱜ ᱵᱟᱯᱞᱟ ᱢᱟᱱᱮᱧ ᱩᱫᱩᱜ ᱟᱵᱚᱱᱟ ᱢᱩᱥᱞᱟᱹ ᱠᱚᱣᱟᱜ ᱵᱟᱯᱞᱟ᱾ ᱟᱫᱚ ᱤᱧ ᱫᱚ ᱢᱤᱱᱟᱹᱧᱟ ᱥᱟᱢᱴᱤᱞᱟ, ᱱᱚᱣᱟ ᱩᱫᱟᱞᱜᱩᱲᱤ ᱞᱟᱛᱟᱨ ᱥᱟᱢᱴᱤᱞᱟ᱾ ᱟᱫᱚ ᱫᱮᱞᱟ ᱥᱮ ᱵᱚᱱ ᱪᱟᱞᱟᱜᱼᱟ ᱟᱨ ᱛᱤᱱᱟᱹᱜ ᱤᱧ ᱫᱟᱲᱮᱭᱟᱜᱼᱟ ᱩᱫᱩᱜ ᱞᱟᱹᱜᱤᱫ ᱤᱧ ᱜᱚᱴᱟᱭᱟ᱾ ᱤᱧ ᱞᱟᱹᱜᱤᱫ ᱯᱷᱟᱥᱴ ᱴᱟᱭᱤᱢ ᱠᱟᱱᱟ᱾ ᱟᱫᱚ ᱫᱮᱞᱟ ᱟᱯᱮ ᱦᱚᱸᱧ ᱩᱫᱩᱜ ᱟᱵᱚᱱᱟ᱾ ᱟᱫᱚ ᱚᱱᱟᱛᱮ ᱟᱹᱰᱤ ᱤᱱᱴᱟᱨᱮᱥᱴᱤᱝ ᱜᱮ ᱦᱩᱭᱩᱜᱼᱟ᱾ ᱛᱚᱵᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱛᱚᱵᱮ ᱧᱮᱞ ᱛᱟᱵᱚᱱ ᱯᱮ᱾ ᱛᱚᱵᱮ ᱫᱮᱞᱟ ᱛᱚᱵᱮ ᱛᱮᱦᱮᱧᱟᱜ ᱵᱷᱤᱰᱤᱭᱳ ᱵᱤᱱᱟᱹ ᱵᱤᱞᱚᱢ ᱠᱟᱛᱮ ᱵᱚᱱ ᱮᱦᱚᱵ ᱠᱟᱜ ᱞᱮᱜᱮ᱾ ᱛᱚᱵᱮ ᱦᱟᱱᱮ ᱪᱮᱫ ᱠᱚ ᱢᱮᱱᱟ, ᱟᱞᱮ ᱦᱚᱸᱞᱮ ᱵᱟᱹᱨᱭᱟᱹᱛ ᱯᱟᱨᱴᱤ ᱠᱟᱱ ᱜᱮᱭᱟ᱾ ᱟᱫᱚ ᱦᱟᱱᱮ ᱥᱮᱴᱮᱨᱱᱟ, ᱪᱮᱫ ᱠᱚ ᱢᱮᱱᱟ, ᱢᱟᱦᱟᱥᱚᱭ ᱠᱚᱞᱤᱠ ᱠᱟᱱ ᱛᱟᱞᱮᱭᱟ᱾ ᱟᱫᱚᱭ ᱥᱮᱴᱮᱨᱱᱟ ᱦᱟᱸᱜ᱾ ᱟᱫᱚ ᱱᱚᱸᱰᱮ ᱜᱮ ᱦᱟᱸᱜ ᱟᱫᱚ ᱵᱚᱱ ᱦᱟᱱᱛᱮᱧ ᱩᱫᱩᱜ ᱟᱵᱚᱱᱟ ᱦᱟᱸᱜ᱾ ᱪᱮᱫ ᱠᱚ ᱢᱮᱱᱟ, ᱱᱟᱣᱟ ᱡᱟᱶᱟᱭ ᱫᱚ ᱱᱚᱸᱰᱮ ᱢᱮᱱᱟᱭᱟ ᱟᱨ ᱦᱟᱱᱮ ᱦᱟᱸᱰᱮ ᱠᱚ ᱫᱚᱦᱚ ᱠᱟᱫᱟ᱾ ᱟᱫᱚ ᱪᱮᱫ ᱞᱟᱹᱜᱤᱫ ᱦᱟᱸᱜ ᱠᱚ ᱫᱚᱦᱚ ᱠᱟᱫᱟ, ᱚᱱᱟ ᱫᱚ ᱤᱧ ᱦᱚᱸ ᱵᱟᱹᱧ ᱵᱟᱰᱟᱭᱟ᱾ ᱟᱫᱚ ᱵᱚᱱ ᱵᱟᱰᱟᱭᱟ ᱦᱟᱸᱜ ᱢᱤᱫ ᱜᱷᱟᱹᱲᱤ ᱛᱟᱭᱱᱚᱢ᱾ ᱛᱚᱵᱮ ᱱᱟᱣᱟ ᱡᱟᱶᱟᱭ ᱫᱚ ᱚᱱᱠᱟ ᱜᱟᱹᱰᱤ ᱵᱷᱤᱛᱨᱤ ᱨᱮᱜᱮ ᱛᱟᱦᱮᱱᱟ ᱟᱨ ᱠᱩᱲᱤ ᱨᱮᱱ ᱟᱡ ᱵᱟᱵᱟ ᱦᱮᱡ ᱠᱟᱛᱮ ᱨᱤᱭᱟᱹᱣ ᱤᱫᱤ ᱦᱮᱡ ᱮᱱᱟ ᱟᱨ ᱱᱟᱣᱟ ᱡᱟᱶᱟᱭ ᱫᱚ ᱚᱸᱰᱮ ᱪᱟᱞᱟᱣ ᱠᱟᱛᱮ ᱫᱩᱲᱩᱵ ᱦᱩᱭᱱᱟ ᱟᱨ ᱱᱟᱣᱟ ᱡᱟᱶᱟᱭ ᱥᱟᱶ ᱫᱚ ᱦᱟᱱᱛᱮ ᱱᱟᱛᱮ ᱢᱮᱱᱟᱜ ᱠᱤᱱ ᱟᱡ ᱛᱮᱧᱟᱝ ᱛᱟᱹᱠᱤᱱ, ᱦᱚᱸᱜᱼᱚᱭ ᱚᱠᱚᱭᱴᱟᱜ ᱫᱚ ᱯᱩᱸᱰ ᱜᱮ ᱦᱚᱨᱚᱜ ᱠᱟᱜ ᱟᱨ ᱴᱩᱯᱨᱤ ᱠᱟᱱ, ᱟᱨ ᱩᱱᱤ ᱥᱟᱶᱛᱮ ᱟᱨ ᱢᱤᱫᱴᱮᱡ ᱛᱮᱧᱟᱝ ᱛᱮᱫ ᱢᱮᱱᱟᱭ ᱛᱟᱭᱟ᱾ ᱛᱚᱵᱮ ᱠᱷᱟᱱ ᱦᱟᱹᱱᱤ ᱚᱠᱚᱭᱴᱟᱜ ᱫᱟᱜ ᱮ ᱮᱢᱚᱜ ᱠᱟᱱ, ᱩᱱᱤ ᱫᱚ ᱱᱟᱣᱟ ᱵᱟᱹᱦᱩ ᱠᱩᱲᱤ ᱨᱮᱱ ᱟᱡ ᱫᱤᱫᱤ ᱠᱟᱱᱟᱭ ᱟᱨ ᱩᱱᱤ ᱫᱚ ᱫᱟᱜ ᱮ ᱮᱢᱟᱣᱟᱫᱮᱭᱟ, ᱚᱠᱚᱭᱴᱟᱜ ᱫᱚ ᱱᱟᱣᱟ ᱡᱟᱶᱟᱭ ᱦᱩᱭᱩᱜ ᱠᱟᱱ᱾ ᱟᱨ ᱤᱱᱟᱹ ᱠᱷᱟᱱ ᱜᱮ ᱢᱤᱥᱴᱤ ᱡᱚᱢ ᱦᱚᱪᱚ ᱠᱮᱫ ᱠᱚᱣᱟ ᱡᱚᱛᱚ ᱦᱚᱲ ᱜᱮ᱾ ᱟᱨ ᱢᱤᱥᱴᱤ ᱡᱚᱢ ᱵᱟᱲᱟ ᱦᱚᱪᱚ ᱠᱟᱛᱮ ᱢᱟᱵᱚᱱ ᱧᱮᱞ ᱠᱟᱜ ᱞᱮᱜᱮ ᱦᱟᱸᱜ ᱦᱟᱱᱮ, ᱛᱚᱵᱮ ᱚᱱᱟ ᱩᱱᱤ ᱛᱮᱧᱟᱝ ᱦᱚᱸᱭ ᱮᱢᱟᱣᱟᱫᱮᱭᱟ ᱟᱨ ᱚᱱᱟ ᱜᱷᱟᱹᱲᱤ ᱱᱤᱛᱚᱜ ᱫᱚ ᱱᱟᱣᱟ ᱡᱟᱶᱟᱭ ᱠᱚ ᱦᱚᱨᱚᱜ ᱟᱭᱟ᱾ ᱟᱨ ᱚᱱᱟ ᱜᱷᱟᱹᱲᱤ ᱫᱚ ᱩᱱᱠᱤᱱ ᱵᱚᱭᱦᱟ ᱠᱩᱲᱤ ᱜᱮᱠᱤᱱ ᱦᱚᱨᱚᱜ ᱟᱭᱟ ᱦᱟᱸᱜ᱾ ᱩᱱᱤ ᱥᱩᱨ ᱨᱮ ᱢᱮᱱᱟᱭ ᱠᱟᱹᱴᱤᱡ ᱜᱮ ᱠᱩᱲᱤ, ᱩᱱᱤ ᱦᱚᱸᱭ ᱦᱩᱭᱩᱜ ᱠᱟᱱᱟ ᱵᱟᱹᱦᱩ ᱠᱩᱲᱤ ᱠᱷᱚᱱ ᱠᱟᱹᱴᱤᱡ, ᱟᱨ ᱱᱩᱭᱴᱟᱜ ᱫᱚᱭ ᱠᱟᱱᱟᱭ ᱵᱟᱹᱦᱩ ᱠᱩᱲᱤ ᱠᱷᱚᱱ ᱞᱟᱹᱴᱩᱭᱤᱡ᱾ ᱛᱚ ᱩᱱᱠᱤᱱ ᱚᱱᱟ ᱜᱷᱟᱹᱲᱤ ᱠᱤᱱ ᱦᱚᱨᱚᱜ ᱟᱭᱟ᱾ ᱱᱤᱛᱚᱜ ᱫᱚ ᱠᱩᱫᱩᱢ ᱠᱩᱲᱤᱫ ᱠᱩᱲᱤᱫ ᱢᱮᱱᱟᱜᱼᱟ, ᱟᱫᱚ ᱚᱱᱟ ᱡᱩᱫᱤ ᱞᱟᱹᱭ ᱫᱟᱲᱮᱭᱟᱜ ᱠᱷᱟᱡ ᱛᱚᱵᱮ ᱩᱛᱟᱹᱨ ᱵᱚᱞᱚ ᱯᱟᱲᱟᱜᱼᱟ᱾ SHI, ᱢᱟᱡᱷᱮᱨ ᱫᱩᱴᱟ নাই, ONG, ᱢᱟᱡᱷᱮᱨ ᱫᱩᱴᱟ কি? শিলং নাকি? একবার এটারে কই দেন। শিলং। শিলঙে হবো। হয়েছে কি মাসি? হয়েছে। ᱚᱱᱟ ᱠᱩᱫᱩᱢ ᱠᱩᱲᱤᱫ ᱠᱩᱲᱤᱫ ᱨᱮᱱᱟᱜ ᱩᱛᱛᱚᱨ ᱫᱚ ᱦᱩᱭᱱᱟ, ᱟᱨ ᱚᱱᱟᱛᱮ ᱚᱱᱟ ᱜᱮᱴ ᱠᱚ ᱚᱪᱚᱜ ᱟᱨ ᱱᱤᱛᱚᱜ ᱫᱚ ᱵᱚᱞᱚ ᱯᱟᱲᱟᱣᱟ᱾ ᱦᱮᱸ, ᱱᱤᱛᱚᱜ ᱫᱚ ᱜᱮᱴ ᱠᱷᱩᱞᱟᱹᱭᱮᱱᱟ, ᱟᱫᱚ ᱱᱤᱛᱚᱜ ᱩᱛᱟᱹᱨ ᱦᱟᱱᱛᱮ ᱫᱚ ᱵᱚᱞᱚ ᱯᱟᱲᱟᱣᱟ ᱦᱟᱸᱜ᱾ ᱱᱚᱰᱮ ᱫᱮᱡ ᱠᱟᱛᱮ ᱚᱱᱠᱟ ᱟᱹᱠᱷᱨᱤᱧ ᱞᱮᱠᱟ ᱠᱚ ᱫᱩᱲᱩᱵ ᱠᱟᱱᱟ᱾ ᱟᱫᱚ ᱟᱞᱮ ᱦᱚᱸ ᱱᱚᱛᱮ ᱨᱮ ᱫᱩᱲᱩᱵ ᱠᱟᱱᱟ᱾ ᱟᱫᱚ ᱟᱞᱮ ᱫᱚ ᱪᱮᱭᱟᱨ ᱨᱮ᱾ ᱟᱫᱚ ᱱᱤᱛᱚᱜ ᱪᱮᱫ ᱦᱩᱭᱩᱜ ᱠᱟᱱᱟ ᱦᱟᱸᱜ, ᱟᱫᱚ ᱚᱱᱟ ᱵᱚᱱ ᱧᱮᱞᱟ ᱦᱟᱯᱮ᱾ ᱟᱫᱚ ᱱᱤᱛᱚᱜ ᱫᱚ ᱪᱟ ᱟᱨ ᱵᱤᱥᱠᱩᱴ ᱠᱚ ᱟᱹᱜᱩ ᱠᱮᱫᱟ, ᱡᱮᱢᱚᱱ ᱚᱱᱟ ᱧᱩ ᱥᱮᱫ ᱛᱮ ᱛᱷᱚᱲᱟ ᱜᱟᱱ ᱫᱟᱲᱮ ᱧᱚᱜ ᱞᱮ ᱟᱹᱭᱠᱟᱹᱣ᱾ ᱡᱚᱢ ᱦᱟᱛᱟᱲ ᱠᱟᱜ ᱞᱮᱜᱮ, ᱛᱟᱵ ᱛᱟᱠ ᱞᱮ ᱛᱷᱚᱲᱟ ᱤᱱᱛᱮᱡᱟᱨ ᱠᱟᱨᱱᱟ ᱯᱟᱲᱮᱜᱟ᱾ ᱟᱨ ᱦᱟᱱᱮ ᱠᱟᱜᱚᱡᱽ ᱮ ᱚᱴᱟᱜ ᱵᱟᱲᱟᱭᱮᱫ ᱠᱟᱱ ᱫᱚ, ᱚᱱᱟ ᱫᱚ ᱵᱟᱯᱞᱟ ᱨᱮᱱᱟᱜ, ᱚᱱᱟ ᱡᱮᱢᱚᱱ ᱚᱱᱟ ᱫᱚ ᱥᱩᱦᱤ ᱠᱟᱱᱟ, ᱚᱱᱟ ᱫᱚ ᱦᱟᱱᱛᱮ ᱠᱳᱨᱴ ᱥᱮᱫ ᱜᱮ ᱪᱟᱞᱟᱜᱼᱟ ᱦᱟᱸᱜ᱾ ᱛᱚᱵᱮ ᱠᱷᱟᱱ ᱱᱟᱣᱟ ᱡᱟᱶᱟᱭ ᱫᱚᱭ ᱥᱩᱦᱤᱭᱮᱫᱟ ᱦᱟᱸᱜ, ᱦᱮᱸ, ᱤᱧ ᱫᱚ ᱢᱟᱱᱮ ᱵᱟᱰᱟᱭ ᱛᱩᱞᱩᱡ ᱥᱮ ᱛᱮ ᱤᱧᱟᱹᱜ ᱢᱚᱱ ᱢᱚᱨᱡᱤ ᱛᱮ ᱜᱮ ᱤᱧ ᱫᱚᱧ ᱵᱟᱯᱞᱟᱜ ᱠᱟᱱᱟ᱾ ᱦᱟᱱᱟ ᱠᱚ, ᱦᱟᱱᱟ ᱠᱚ, ᱱᱚᱣᱟ ᱠᱚ ᱡᱟᱹᱱᱤᱡ ᱚᱸᱰᱮ ᱫᱚ ᱚᱞ ᱢᱮᱱᱟᱜᱼᱟ, ᱚᱠᱚᱭ ᱵᱟᱝ ᱧᱮᱞ ᱵᱟᱲᱟ ᱟᱠᱟᱫ᱾ ᱟᱫᱚ ᱥᱚᱢᱚᱭ ᱦᱩᱭ ᱞᱮᱱ ᱠᱷᱟᱡ ᱦᱟᱸᱜ ᱡᱟᱹᱱᱤᱡ ᱧᱮᱞ ᱦᱩᱭᱩᱜᱼᱟ ᱚᱱᱟ ᱠᱚᱜᱮ᱾ ᱟᱫᱚᱭ ᱥᱩᱦᱤᱭᱮᱫᱟ ᱱᱤᱛᱚᱜ ᱫᱚ, ᱛᱚᱵᱮ ᱠᱷᱟᱱᱮ ᱯᱷᱟᱥᱟᱣ ᱮᱱᱟ᱾ ᱛᱚᱵᱮ ᱠᱷᱟᱱ ᱱᱤᱛᱚᱜ ᱫᱚ ᱦᱟᱱᱮ ᱥᱚᱱᱟ ᱨᱩᱯᱟᱹ ᱠᱚ ᱛᱩᱱᱩᱢ ᱵᱟᱲᱟᱭᱮᱫ ᱠᱟᱱ, ᱚᱱᱟ ᱫᱚ ᱦᱩᱭᱩᱜ ᱠᱟᱱᱟ ᱢᱩᱫᱟᱹᱢ ᱟᱨ ᱥᱮᱛᱮ ᱞᱩᱛᱩᱨ ᱨᱮ ᱦᱚᱨᱚᱜ ᱞᱟᱹᱜᱤᱫ ᱯᱟᱜᱽᱨᱟ, ᱚᱱᱟ ᱫᱚ ᱠᱚᱲᱟ ᱥᱮᱫ ᱠᱷᱚᱱ ᱟᱹᱜᱩ ᱟᱠᱟᱱᱟ᱾ ᱟᱨ ᱱᱚᱣᱟ ᱫᱚ ᱩᱱᱤ ᱞᱮᱸᱜᱟ ᱥᱮᱫ ᱨᱮ ᱢᱮᱱᱟᱭ ᱫᱚ, ᱩᱱᱤ ᱫᱚ ᱠᱩᱲᱤ ᱟᱡ ᱵᱟᱵᱟ ᱠᱟᱱᱟᱭ, ᱟᱨ ᱱᱚᱛᱮ ᱨᱮ ᱢᱮᱱᱟᱭ ᱩᱱᱤ ᱫᱚᱭ ᱵᱟᱯᱞᱟᱭᱤᱡ, ᱚᱱᱮ ᱵᱟᱯᱞᱟ ᱠᱩᱠᱩ ᱚᱱᱠᱟᱱᱤᱡ ᱠᱟᱱᱟᱭ᱾ ᱟᱫᱚ ᱚᱱᱟ ᱫᱚ ᱠᱚᱲᱟ ᱥᱮᱫ ᱠᱷᱚᱱ ᱛᱤᱱᱟᱹᱜ ᱠᱚ ᱟᱹᱜᱩ ᱟᱠᱟᱫ, ᱚᱱᱟ ᱠᱚ ᱧᱮᱞ ᱛᱟᱠᱚᱣᱟ ᱟᱨ ᱠᱚ ᱦᱤᱥᱟᱹᱵ ᱛᱟᱠᱚᱣᱟ᱾ ᱦᱟᱹᱱᱤ ᱢᱳᱵᱟᱭᱤᱞ ᱮ ᱥᱟᱵ ᱴᱷᱤᱠ ᱠᱟᱫᱟ, ᱚᱱᱟ ᱨᱮᱠᱚ ᱦᱤᱥᱟᱹᱵ ᱫᱟ ᱛᱤᱱᱟᱹᱜ ᱫᱟᱢ ᱨᱮᱱᱟᱜ ᱠᱟᱱᱟ ᱢᱮᱱᱛᱮ᱾ ᱟᱨ ᱚᱱᱟ ᱠᱚ ᱦᱤᱥᱟᱹᱵᱟ᱾ ᱟᱨ ᱦᱚᱸᱜᱼᱚᱭ ᱪᱮᱫ ᱠᱚᱠᱚ ᱟᱹᱜᱩ ᱠᱟᱫᱟ, ᱠᱤᱪᱨᱤᱡ ᱠᱚ ᱟᱨ ᱪᱟᱹᱴᱠᱤ ᱠᱚ ᱟᱨ ᱮᱱᱛᱮ ᱚᱱᱟ ᱥᱟᱹᱲᱤ ᱠᱚ ᱡᱚᱛᱚ ᱠᱚ ᱩᱫᱩᱜᱟ᱾ ᱟᱨ ᱚᱸᱰᱮ ᱚᱱᱟ ᱠᱚᱨᱮᱱᱟᱜ ᱡᱚᱛᱚ ᱫᱟᱢ ᱠᱚ ᱦᱤᱥᱟᱹᱵᱟ ᱡᱮ ᱱᱟᱣᱟ ᱵᱟᱹᱦᱩ ᱠᱩᱲᱤ ᱞᱟᱹᱜᱤᱫ ᱛᱤᱱᱟᱹᱜ ᱪᱮᱫ ᱠᱚᱠᱚ ᱟᱹᱜᱩ ᱠᱟᱫᱟ ᱟᱨ ᱛᱤᱱᱟᱹᱜ ᱫᱟᱢ ᱠᱟᱱᱟ, ᱚᱱᱟ ᱠᱚᱫᱚ ᱠᱚ ᱚᱞ ᱨᱟᱠᱟᱵ ᱩᱛᱟᱹᱨᱟ᱾ ᱟᱫᱚ ᱚᱱᱟ ᱠᱚ ᱧᱮᱞ ᱵᱟᱲᱟ ᱠᱟᱛᱮᱫ ᱜᱮ ᱩᱱᱤ ᱵᱟᱯᱞᱟᱭᱤᱡ ᱫᱚ ᱚᱱᱟ ᱠᱤᱪᱨᱤᱡ ᱠᱚ ᱥᱮ ᱟᱨ ᱚᱱᱟ ᱥᱚᱱᱟ ᱨᱮᱱᱟᱜ ᱯᱟᱜᱽᱨᱟ ᱠᱚ, ᱢᱩᱫᱟᱹᱢ ᱠᱚ, ᱚᱱᱟ ᱫᱚᱠᱚ ᱤᱫᱤᱭᱟ ᱟᱨ ᱩᱱᱤ ᱠᱩᱲᱤ ᱠᱚ ᱮᱢᱟᱭᱟ ᱦᱟᱸᱜ ᱥᱮᱭ ᱵᱟᱸᱫᱮᱭᱟ᱾ ᱟᱫᱚ ᱚᱸᱰᱮ ᱧᱮᱞ ᱯᱮ, ᱡᱟᱦᱟᱱ ᱠᱩᱲᱤ ᱦᱚᱲ ᱥᱮ ᱟᱭᱳ ᱦᱚᱲ ᱜᱮ ᱵᱟᱹᱱᱩᱜ ᱠᱚᱣᱟ᱾ ᱪᱤᱞᱤ ᱩᱱᱠᱩᱣᱟᱜ ᱢᱮᱫᱦᱟ ᱜᱮ ᱵᱟᱯᱮ ᱧᱮᱞ ᱛᱤᱭᱟᱹᱜᱟ᱾ ᱪᱮᱫᱟᱜ ᱪᱚᱝ ᱢᱩᱥᱞᱟᱹᱣᱟᱜ ᱵᱟᱯᱞᱟ ᱨᱮᱫᱚ ᱟᱭᱳ ᱦᱚᱲ ᱫᱚ ᱮᱠᱮᱵᱟᱨᱮ ᱪᱟᱞᱟᱣ ᱜᱮ ᱵᱟᱠᱚ ᱪᱟᱞᱟᱜᱼᱟ᱾ ᱟᱫᱚ ᱪᱮᱫ ᱞᱟᱹᱜᱤᱫ ᱵᱟᱝ, ᱚᱱᱟ ᱫᱚ ᱩᱱᱠᱩ ᱜᱮᱠᱚ ᱵᱟᱰᱟᱭᱟ᱾ ᱠᱚᱢ ᱥᱮ ᱠᱚᱢ ᱠᱩᱲᱤ ᱠᱚᱠᱚ ᱛᱟᱦᱮᱸ ᱞᱮᱱ ᱠᱷᱟᱡ ᱫᱚ ᱟᱞᱮ ᱦᱚᱸᱞᱮ ᱧᱮᱞ ᱧᱚᱜ ᱠᱮᱠᱚᱣᱟ ᱛᱷᱚᱲᱟ ᱜᱟᱱ, ᱱᱚᱣᱟ ᱠᱚᱦᱚᱸ ᱛᱷᱚᱲᱟ ᱢᱚᱡᱽ ᱧᱚᱜ ᱟᱹᱭᱠᱟᱹᱣ ᱠᱚᱜᱼᱟ᱾ ᱛᱚᱵᱮ ᱦᱚᱸᱜᱼᱚᱭ ᱱᱚᱰᱮ ᱩᱱᱤ ᱱᱟᱣᱟ ᱡᱟᱶᱟᱭ ᱠᱚᱲᱟ ᱠᱤᱱ ᱠᱩᱞᱤᱭᱮᱫᱮ ᱠᱟᱱᱟ ᱪᱮ ᱟᱢ ᱫᱚᱢ ᱨᱟᱹᱡᱤ ᱜᱮᱭᱟ ᱢᱮᱱᱛᱮ᱾ ᱪᱮᱫ ᱞᱮᱠᱟ ᱯᱷᱤᱞᱢ ᱞᱮᱠᱟ ᱵᱚᱱ ᱟᱸᱡᱚᱢ ᱵᱟᱲᱟ ᱠᱟᱫᱟ, ᱠᱩᱵᱩᱞ ᱦᱮ, ᱦᱟᱸ ᱠᱩᱵᱩᱞ ᱦᱮ, ᱚᱱᱮ ᱚᱱᱠᱟ᱾ ᱟᱫᱚ ᱯᱷᱤᱞᱢ ᱨᱮᱱᱟᱜ ᱟᱨ ᱱᱚᱰᱮᱱᱟᱜ ᱫᱚ ᱮᱠᱮᱵᱟᱨᱮ ᱡᱩᱫᱟᱹ ᱡᱩᱫᱟᱹ ᱜᱮᱭᱟ᱾ ᱯᱷᱤᱞᱢ ᱨᱮᱫᱚ ᱢᱤᱫ ᱨᱮᱠᱚ ᱫᱩᱲᱩᱵ ᱠᱤᱱᱟ ᱵᱟᱝ, ᱟᱨ ᱱᱚᱰᱮ ᱫᱚ ᱡᱩᱫᱟᱹ ᱡᱩᱫᱟᱹ᱾ ᱵᱟᱹᱦᱩ ᱠᱩᱲᱤ ᱫᱚ ᱠᱚᱲᱟ ᱥᱟᱶ ᱫᱚ ᱵᱟᱠᱚ ᱫᱩᱲᱩᱵᱮᱭᱟ, ᱩᱱᱤ ᱫᱚ ᱡᱩᱫᱟᱹ ᱛᱮᱠᱚ ᱠᱩᱞᱤᱭᱮᱭᱟ᱾ ᱠᱚᱲᱟ ᱦᱚᱲ ᱠᱚ ᱠᱩᱞᱤᱭᱮᱭᱟ ᱱᱚᱰᱮ ᱡᱩᱫᱟᱹ ᱛᱮ, ᱟᱨᱦᱚᱸ ᱚᱱᱟ ᱠᱚ ᱯᱨᱚᱥᱱᱚ ᱜᱮ ᱪᱟᱞᱟᱣ ᱠᱟᱛᱮ ᱠᱩᱲᱤ ᱦᱚᱲ ᱠᱚ ᱠᱩᱞᱤᱭᱮᱭᱟ ᱪᱮ ᱟᱢᱮᱢ ᱨᱟᱹᱡᱤ ᱜᱮᱭᱟ ᱥᱮ ᱵᱟᱝ ᱢᱮᱱᱛᱮ᱾ ᱟᱫᱚ ᱱᱚᱝᱠᱟ ᱜᱮ ᱵᱟᱯᱞᱟ ᱫᱚ ᱦᱩᱭᱩᱜ ᱛᱟᱠᱚᱣᱟ᱾ ᱟᱨ ᱵᱤᱫᱟᱹ ᱞᱟᱦᱟ ᱞᱟᱦᱟ ᱜᱮ ᱠᱩᱲᱤ ᱫᱚ ᱱᱩᱭ ᱠᱚ ᱡᱤᱢᱟᱹᱣᱟᱭᱟ ᱟᱨ ᱠᱚ ᱮᱢ ᱜᱚᱫ, ᱢᱟᱱᱮ ᱠᱚ ᱠᱩᱞ ᱜᱚᱫ ᱠᱟᱠᱚᱣᱟ ᱠᱚᱲᱟ ᱥᱮᱫ ᱨᱮᱱ ᱫᱚ᱾ ᱚᱱᱮ ᱚᱱᱠᱟ ᱜᱮ ᱱᱩᱠᱩ ᱢᱩᱥᱞᱟᱹ ᱠᱚᱣᱟᱜ ᱵᱟᱯᱞᱟ ᱫᱚ ᱚᱱᱮ ᱚᱱᱠᱟ᱾ ربنا آتنا في الدنيا حسنة وفي الآخرة حسنة وقنا عذاب النار. ربنا تقبل. ᱦᱮᱸ, ᱱᱤᱛᱚᱜ ᱫᱚ ᱠᱚᱲᱟ ᱴᱷᱮᱱᱟᱜ ᱵᱟᱯᱞᱟ ᱫᱚ ᱦᱩᱭᱱᱟ, ᱟᱨ ᱚᱱᱟᱛᱮ ᱱᱤᱛᱚᱜ ᱫᱚ ᱵᱟᱛᱟᱥᱟ ᱠᱚ ᱡᱚᱢ ᱦᱟᱹᱴᱤᱧᱟ, ᱠᱚᱲᱟ ᱦᱚᱸ ᱩᱱᱠᱩ ᱮᱢᱟᱣ ᱠᱚᱣᱟ ᱟᱨ ᱩᱱᱠᱩ ᱦᱚᱸ ᱩᱱᱤ ᱠᱚᱲᱟ ᱠᱚ ᱡᱚᱢ ᱦᱚᱪᱚᱭᱮᱭᱟ᱾ ᱱᱚᱜᱼᱚᱭ ᱟᱞᱮ ᱦᱚᱸᱞᱮ ᱧᱟᱢ ᱠᱮᱫᱟ, ᱟᱫᱚᱧ ᱡᱚᱢ ᱠᱟᱜ ᱞᱮᱜᱮ ᱥᱮ᱾ ᱱᱚᱣᱟ ᱵᱟᱝ ᱪᱮᱫ ᱠᱟᱱ, ᱵᱟᱛᱟᱥᱟ ᱠᱟᱱᱟ᱾ ᱛᱚᱵᱮ ᱠᱷᱟᱱ ᱞᱮ ᱪᱟᱞᱟᱣᱱᱟ ᱫᱟᱠᱟ ᱡᱚᱢ ᱞᱟᱹᱜᱤᱫ, ᱚᱠᱟᱴᱟᱜ ᱞᱟᱹᱜᱤᱫ ᱫᱚ ᱟᱹᱰᱤ ᱜᱮᱞᱮ ᱛᱟᱺᱜᱤ ᱟᱠᱟᱫ ᱛᱟᱦᱮᱸᱜᱼᱟ, ᱟᱨ ᱟᱹᱰᱤ ᱧᱤᱫᱟᱹ ᱦᱚᱸ ᱧᱤᱫᱟᱹ ᱦᱩᱭᱱᱟ, ᱟᱨ ᱱᱚᱝᱠᱟ ᱫᱟᱵᱲᱟᱣᱤᱧ ᱫᱟᱵᱲᱟᱣᱤᱧ ᱡᱚᱢ ᱠᱮᱫᱟ ᱥᱮ᱾ ᱦᱳᱭ, ᱡᱚᱢ ᱠᱟᱛᱮ ᱫᱚ ᱵᱟᱹᱦᱩ ᱠᱩᱲᱤ ᱧᱟᱯᱟᱢ ᱞᱮ ᱪᱟᱞᱟᱣᱱᱟ ᱢᱤᱫ ᱜᱷᱟᱹᱲᱤ᱾ ᱵᱟᱭ᱾ ᱦᱮᱸ, ᱛᱚᱵᱮ ᱠᱷᱟᱱ ᱦᱚᱸ ᱚᱱᱠᱟ ᱜᱮ ᱵᱟᱯᱞᱟ ᱫᱚ ᱛᱟᱦᱮᱸ ᱠᱟᱱᱟ᱾ ᱟᱫᱚ ᱱᱤᱛᱚᱜ ᱫᱚᱞᱮ ᱪᱟᱞᱟᱜᱼᱟ ᱚᱲᱟᱜ ᱛᱮ, ᱟᱨ ᱛᱤᱱᱟᱹᱜ ᱤᱧ ᱫᱟᱲᱮᱭᱟᱫᱟᱧ ᱩᱫᱩᱜ ᱟᱵᱚᱱᱟ᱾ ᱟᱫᱚ ᱚᱱᱟᱛᱮ ᱟᱯᱮ ᱯᱮ ᱧᱮᱞ ᱠᱟᱜ ᱛᱟᱦᱮᱸᱫ ᱥᱮ ᱵᱟᱝ, ᱡᱟᱹᱨᱩᱲ ᱠᱚᱢᱮᱱᱴᱥ ᱠᱟᱛᱮ ᱞᱟᱹᱭ ᱛᱟᱵᱚᱱ ᱯᱮ᱾ ᱛᱚᱵᱮ ᱵᱚᱱ ᱧᱟᱯᱟᱢᱟ ᱫᱟᱨᱟᱭ ᱠᱟᱱ ᱵᱷᱤᱰᱤᱭᱳ ᱨᱮ᱾ ᱢᱟ ᱛᱚᱵᱮ ᱛᱮᱦᱮᱧ ᱞᱟᱹᱭ ᱫᱚ ᱱᱚᱰᱮ ᱜᱮ, ᱡᱚᱛᱚ ᱠᱚ ᱡᱚᱦᱟᱨ᱾